ᱦᱮᱞᱳ, ᱥᱟᱱᱟᱢ ᱠᱚ ᱡᱚᱦᱟᱨ ᱜᱮ᱾ ᱛᱚᱵᱮ ᱟᱭᱢᱟ ᱫᱤᱱ ᱵᱟᱫ ᱱᱤᱛᱚᱜ ᱫᱚ ᱠᱚᱠᱨᱟᱡᱷᱟᱨ ᱤᱧ ᱦᱮᱡ ᱟᱠᱟᱱᱟ, ᱟᱨ ᱱᱚᱛᱮ, ᱟᱨ ᱱᱚᱣᱟ ᱫᱚ ᱦᱩᱭᱩᱜ ᱠᱟᱱᱟ ᱟᱨᱚᱱᱟᱭ ᱨᱮᱥᱴᱩᱨᱮᱱᱴ, ᱟᱨ ᱫᱮᱣᱞᱟ ᱠᱚᱠᱨᱟᱡᱷᱟᱨ ᱴᱟᱣᱩᱱ ᱥᱮᱫ ᱱᱚᱣᱟ ᱫᱚ ᱦᱩᱭᱩᱜ ᱠᱟᱱᱟ ᱠᱚᱫᱚᱢ ᱴᱚᱞᱟ ᱞᱮ ᱛᱤᱭᱟᱹᱜ ᱠᱮᱫᱟ, ᱟᱨ ᱱᱚᱸᱰᱮ ᱜᱮ BTC secretariat ᱢᱮᱱᱟᱜᱼᱟ᱾ ᱟᱫᱚ ᱫᱮᱞᱟ ᱚᱱᱛᱮ ᱵᱚᱱ ᱵᱚᱞᱚ ᱧᱚᱜ ᱦᱮᱡ ᱞᱮᱱ ᱜᱮ᱾ ᱟᱫᱚ ᱱᱩᱠᱩ ᱧᱮᱞ ᱠᱚᱯᱮ, ᱟᱨ ᱱᱩᱠᱩ ᱵᱚᱰᱚ ᱠᱚᱫᱚ ᱟᱠᱚᱣᱟᱜ ᱦᱟᱱᱟ ᱢᱚᱱᱩᱢᱮᱱᱴ ᱠᱚᱠᱚ ᱵᱮᱱᱟᱣ ᱵᱟᱲᱟ ᱟᱠᱟᱫᱟ, ᱟᱨ ᱩᱱᱠᱩᱣᱟᱜ ᱠᱷᱟᱢ ᱟᱨ ᱚᱱᱠᱟ ᱮᱱᱮᱡ ᱠᱚᱲᱟ ᱟᱨ ᱠᱩᱲᱤ ᱦᱚᱸ ᱢᱮᱱᱟᱜ ᱠᱤᱱ ᱜᱮᱭᱟ᱾ ᱟᱹᱰᱤ ᱢᱚᱡᱽ ᱠᱚ ᱵᱮᱱᱟᱣ ᱵᱟᱲᱟ ᱟᱠᱟᱫᱟ, ᱟᱹᱰᱤ ᱢᱚᱡᱽ ᱠᱚ ᱰᱮᱵᱷᱞᱚᱯ ᱠᱮᱫᱟ ᱱᱚᱣᱟ BTC secretariat. ᱟᱫᱚ ᱫᱮᱞᱟ ᱦᱟᱱᱛᱮ ᱱᱤᱛᱚᱜ ᱫᱚ ᱴᱟᱣᱩᱱ ᱥᱮᱫ ᱜᱮᱵᱚᱱ ᱪᱟᱞᱟᱣ ᱞᱮᱱ ᱜᱮ᱾ ᱛᱚᱵᱮ ᱱᱚᱣᱟ ᱫᱚ ᱦᱩᱭᱩᱜ ᱠᱟᱱᱟ ᱠᱚᱠᱨᱟᱡᱷᱟᱨ ᱴᱟᱣᱩᱱ ᱜᱮ᱾ ᱟᱹᱰᱤ, ᱱᱚᱣᱟ ᱫᱚ ᱯᱷᱟᱥᱴᱮᱥᱴ ᱜᱨᱳᱭᱤᱝ ᱥᱤᱴᱤ ᱢᱮᱱ ᱠᱮᱭᱟ, ᱢᱟᱱᱮ ᱴᱟᱣᱩᱱ᱾ ᱟᱨ ᱱᱚᱣᱟ ᱫᱚ ᱦᱩᱭᱩᱜ ᱠᱟᱱᱟ ᱠᱚᱠᱨᱟᱡᱷᱟᱨ ᱴᱟᱣᱩᱱ ᱵᱟᱯᱴᱤᱥᱴ ᱪᱟᱨᱪ, ᱟᱨ ᱱᱚᱣᱟ ᱦᱚᱸ ᱵᱮᱱᱟᱣ ᱵᱷᱮᱫ ᱨᱮᱜᱮ ᱢᱮᱱᱟᱜ ᱠᱚᱣᱟ᱾ ᱟᱫᱚ ᱛᱚᱵᱮ ᱠᱷᱟᱱ ᱚᱱᱠᱟ ᱪᱟᱞᱟᱣ ᱪᱟᱞᱟᱣ ᱞᱮ ᱥᱮᱴᱮᱨᱮᱱᱟ ᱟᱹᱰᱤ ᱯᱷᱮᱵᱟᱨᱮᱴ ᱡᱟᱭᱜᱟ᱾ ᱱᱚᱣᱟ ᱫᱚ ᱦᱩᱭᱩᱜ ᱠᱟᱱᱟ ᱠᱚᱠᱨᱟᱡᱷᱟᱨ ᱯᱷᱞᱟᱭᱳᱵᱷᱟᱨ, ᱱᱤᱭᱩ ᱯᱷᱞᱟᱭᱳᱵᱷᱟᱨ, ᱚᱠᱟᱨᱮ ᱱᱚᱰᱮ ᱤᱵᱷᱤᱱᱤᱝ ᱟᱹᱰᱤ ᱠᱟᱡᱟᱠ ᱦᱚᱲ ᱠᱚ ᱦᱤᱡᱩᱜᱼᱟ, ᱪᱮᱫᱟᱜ ᱪᱚᱝ ᱢᱟᱭᱤᱱᱰ ᱨᱤᱯᱷᱨᱮᱥ ᱛᱟᱠᱚ ᱞᱟᱹᱜᱤᱫ᱾ ᱡᱮ ᱞᱟᱛᱟᱨ ᱥᱮᱫ ᱛᱮ ᱪᱟᱞᱟᱣ ᱠᱟᱱᱟ ᱴᱨᱮᱱ ᱞᱟᱭᱤᱱ᱾ ᱟᱨ ᱛᱚᱵᱮ ᱱᱚᱰᱮ ᱠᱷᱟᱱ ᱟᱞᱮ ᱦᱚᱸᱞᱮ ᱯᱷᱳᱴᱳᱭᱮᱱᱟ, ᱟᱨ ᱱᱚᱰᱮ ᱯᱷᱳᱴᱳ ᱠᱟᱛᱮᱫ ᱜᱮ ᱞᱮ ᱨᱩᱣᱟᱹᱲᱮᱱᱟ ᱟᱞᱮᱭᱟᱜ ᱡᱟᱭᱜᱟ ᱛᱮ, ᱱᱚᱣᱟ ᱤᱭᱩᱱᱤᱵᱷᱟᱨᱥᱤᱴᱤ, ᱵᱳᱰᱳᱞᱮᱱᱰ ᱤᱭᱩᱱᱤᱵᱷᱟᱨᱥᱤᱴᱤ ᱥᱮᱫ ᱞᱮᱠᱟᱛᱮ᱾ ᱢᱟ ᱡᱚᱛᱚ ᱠᱚ ᱡᱚᱦᱟᱨ᱾